ᱡᱚᱦᱟᱨ ᱜᱮ᱾ ᱡᱚᱦᱟᱨ᱾ ᱤᱯᱤᱞ ᱤᱭᱩᱴᱩᱵᱽ ᱪᱮᱱᱮᱞ ᱨᱮ ᱡᱚᱛᱚ ᱜᱚ ᱵᱟᱵᱟ ᱵᱚᱭᱦᱟ ᱢᱤᱥᱤ ᱠᱚ ᱥᱟᱹᱜᱩᱱ ᱫᱟᱨᱟᱢ᱾ ᱛᱮᱦᱮᱧ ᱫᱚ ᱟᱵᱚᱣᱟᱜ ᱫᱷᱚᱨᱚᱢ ᱜᱟᱲ ᱞᱩᱜᱩᱵᱩᱨᱩ ᱜᱷᱟᱱᱴᱟ ᱵᱟᱲᱤ ᱞᱟᱞᱯᱟᱹᱱᱤᱭᱟᱹ ᱨᱮ ᱥᱚᱦᱚᱨ ᱥᱮᱴᱮᱨ ᱦᱩᱭ ᱠᱟᱱᱟ᱾ ᱟᱫᱚ ᱛᱮᱦᱮᱧ ᱫᱚ ᱯᱷᱟᱸᱠᱟ ᱯᱷᱟᱸᱠᱟ ᱡᱟᱭᱜᱟ, ᱟᱭᱢᱟ ᱫᱤᱥᱚᱢ ᱫᱤᱥᱚᱢ ᱨᱮᱱ ᱦᱚᱲ ᱡᱚᱠᱷᱚᱱ ᱱᱚᱣᱟ ᱥᱚᱨᱦᱟᱭ ᱠᱩᱱᱟᱹᱢᱤ ᱨᱮ ᱱᱚᱰᱮ ᱵᱚᱸᱜᱟ ᱵᱩᱨᱩ ᱦᱩᱭᱩᱜ ᱛᱟᱵᱚᱱᱟ, ᱩᱱ ᱥᱚᱢᱚᱭ ᱢᱟᱵᱚᱱ ᱦᱤᱡᱩᱜ ᱜᱮ᱾ ᱟᱫᱚ ᱛᱮᱦᱮᱧ ᱫᱚ ᱯᱷᱟᱸᱠᱟ ᱡᱟᱭᱜᱟ, ᱚᱱᱟ ᱡᱟᱭᱜᱟ ᱪᱮᱫ ᱞᱮᱠᱟ ᱧᱮᱞᱚᱜᱼᱟ, ᱪᱮᱫ ᱞᱮᱠᱟ ᱵᱩᱡᱷᱟᱹᱜᱼᱟ, ᱪᱮᱫ ᱠᱚ ᱟᱨᱦᱚᱸ ᱱᱚᱰᱮ ᱚᱱᱠᱟ ᱢᱮᱱᱟᱜᱼᱟ, ᱚᱱᱟ ᱠᱚᱵᱚᱱ ᱧᱮᱞ ᱜᱚᱴᱟᱭᱟ ᱟᱨ ᱧᱮᱞ ᱥᱟᱹᱨᱤᱭᱟ᱾ ᱟᱫᱚ ᱱᱚᱰᱮ ᱡᱚᱠᱷᱚᱱ ᱜᱮ ᱦᱤᱡᱩᱜ ᱟᱵᱚᱱ, ᱢᱟᱱᱮ ᱳᱰᱤᱥᱟ, ᱵᱤᱦᱟᱨ, ᱵᱟᱝᱜᱟᱞ, ᱟᱥᱟᱢ ᱠᱷᱚᱱ, ᱟᱫᱚ ᱡᱟᱦᱟᱸ ᱢᱟᱱᱮ ᱢᱮᱱ ᱨᱟᱥᱛᱟ, ᱚᱱᱟ ᱜᱚᱢᱤᱭᱟ ᱥᱮᱫ ᱠᱷᱚᱱ ᱛᱩᱞᱵᱩᱞ ᱥᱮᱫ ᱞᱮᱠᱟᱛᱮ ᱞᱩᱜᱩᱵᱩᱨᱩ ᱜᱷᱟᱱᱴᱟ ᱵᱟᱲᱮ ᱞᱟᱞᱯᱩᱱᱤᱭᱟᱹ ᱡᱟᱦᱟᱸ ᱰᱟᱦᱟᱨ ᱵᱚᱞᱚ ᱟᱠᱟᱱ, ᱮᱠᱫᱚᱢ ᱡᱟᱥᱴ ᱚᱱᱟ ᱯᱟᱥᱮ ᱨᱮᱜᱮ ᱯᱨᱚᱛᱷᱚᱢ ᱡᱚᱠᱷᱚᱱ ᱵᱚᱱ ᱦᱤᱡᱩᱜᱼᱟ, ᱩᱱ ᱥᱚᱢᱚᱭ ᱱᱚᱰᱮ ᱜᱮ ᱥᱤᱛᱟᱹ ᱱᱟᱞᱟ, ᱡᱟᱦᱟᱸ ᱞᱩᱜᱩ ᱵᱟᱵᱟ ᱞᱩᱜᱩ ᱟᱭᱳ ᱫᱚᱞᱟᱱ ᱠᱷᱚᱱ ᱫᱟᱜ ᱩᱰᱩᱠ ᱠᱟᱱᱟ, ᱟᱨ ᱚᱱᱟ ᱫᱟᱜ ᱜᱮ ᱱᱚᱰᱮ ᱱᱚᱣᱟ ᱡᱟᱹᱡᱟᱹᱨᱤ ᱨᱮ ᱪᱚᱴ ᱠᱷᱚᱱ ᱧᱩᱨᱩᱜᱼᱟ᱾ ᱟᱨ ᱱᱚᱣᱟ ᱥᱤᱛᱟᱹ ᱱᱟᱞᱟ ᱨᱮᱜᱮ ᱯᱨᱚᱛᱷᱚᱢ ᱦᱚᱲ ᱱᱚᱰᱮ ᱯᱟᱭᱨᱟ ᱠᱟᱛᱮᱱ ᱵᱚᱸᱜᱟ ᱵᱩᱨᱩ ᱠᱚ ᱮᱦᱚᱵᱟ᱾ ᱪᱚᱴ ᱨᱮᱦᱚᱸ ᱯᱟᱭᱨᱟ ᱛᱩᱯᱩᱱ ᱡᱟᱭᱜᱟ ᱢᱮᱱᱟᱜᱼᱟ, ᱢᱮᱱᱠᱷᱟᱱ ᱮᱱ ᱨᱮᱦᱚᱸ ᱱᱚᱰᱮ ᱢᱤᱫᱴᱮᱱ ᱯᱟᱭᱨᱟ ᱟᱹᱰᱤ ᱜᱮ ᱨᱟᱹᱥᱠᱟᱹ ᱵᱩᱡᱩᱜᱼᱟ, ᱢᱤᱫᱴᱮᱱ ᱟᱹᱰᱤ ᱜᱮ ᱡᱩᱫᱟᱹ ᱨᱚᱠᱚᱢ ᱚᱱᱩᱵᱷᱚᱵ ᱟᱹᱭᱠᱟᱹᱜᱼᱟ᱾ ᱪᱤᱠᱟᱹᱛᱮ ᱫᱟᱜ ᱟᱹᱰᱤ ᱪᱚᱴ ᱠᱷᱚᱱ ᱧᱩᱨᱩᱜ ᱠᱟᱱᱟ ᱟᱨ ᱟᱹᱰᱤ ᱨᱮᱭᱟᱲ ᱚᱱᱟ ᱫᱟᱜ᱾ ᱟᱫᱚ ᱚᱱᱟᱨᱮ ᱯᱟᱭᱨᱟᱜ ᱨᱮᱱᱟᱜ ᱢᱤᱫᱴᱮᱱ ᱥᱩᱠ ᱟᱨ ᱢᱚᱱᱮᱨᱮ ᱡᱟᱦᱟᱸ ᱢᱟᱱᱮ ᱛᱨᱤᱯᱛᱤ, ᱦᱚᱲᱢᱚ ᱡᱟᱦᱟᱸ ᱟᱨᱟᱢ, ᱚᱱᱟ ᱫᱚ ᱟᱹᱰᱤ ᱡᱩᱫᱟᱹ ᱜᱮ᱾ ᱚᱱᱟ ᱫᱚ ᱯᱟᱭᱨᱟ ᱠᱟᱛᱮ ᱜᱮᱵᱚᱱ ᱚᱱᱩᱵᱷᱚᱵ ᱫᱟᱲᱮᱭᱟᱜᱼᱟ᱾ ᱡᱟᱦᱟᱸ ᱞᱮᱠᱟ ᱱᱤᱛᱚᱜ ᱡᱟᱦᱟᱸ ᱜᱟᱞᱢᱟᱨᱟᱣ ᱠᱟᱛᱷᱟ ᱠᱚᱵᱚᱱ ᱟᱸᱡᱚᱢ ᱠᱮᱫᱟ ᱵᱚᱱ, ᱚᱱᱠᱟ ᱜᱮ ᱪᱷᱟᱴᱠᱟ ᱫᱩᱣᱟᱹᱨ ᱨᱮ ᱵᱚᱞᱚ ᱠᱟᱛᱮᱫ ᱜᱮ ᱱᱚᱰᱮ ᱯᱟᱭᱨᱟ ᱠᱟᱛᱮᱫ ᱵᱚᱱ ᱟᱵᱚ ᱩᱱᱩᱢᱚᱜ ᱠᱟᱱᱟ ᱵᱚᱱ᱾ ᱚᱱᱟ ᱯᱚᱨᱮ ᱜᱮ ᱦᱟᱸᱜ ᱵᱚᱸᱜᱟ ᱵᱩᱨᱩᱭ ᱫᱟᱵᱚᱱ᱾ ᱱᱚᱰᱮ ᱦᱚᱸ ᱵᱚᱸᱜᱟ ᱵᱩᱨᱩ ᱱᱚᱜᱼᱚᱭ ᱵᱚᱱ ᱧᱮᱞ ᱧᱟᱢ ᱫᱟᱵᱚᱱ, ᱱᱚᱜᱼᱚ ᱱᱚᱣᱟ ᱡᱟᱭᱜᱟ ᱨᱮ ᱵᱚᱸᱜᱟ ᱵᱩᱨᱩ ᱠᱟᱛᱮᱫ ᱱᱚᱰᱮ ᱠᱷᱚᱱᱟᱜ ᱟᱵᱚ ᱪᱮᱛᱟᱱ ᱥᱮᱫ ᱵᱚᱱ ᱪᱟᱞᱟᱜ ᱟᱵᱚᱱ᱾ ᱪᱮᱛᱟᱱ ᱥᱮᱫ ᱪᱟᱞᱟᱣ ᱠᱟᱛᱮᱫ ᱚᱸᱰᱮ ᱦᱟᱸᱜ ᱟᱵᱚ ᱡᱟᱦᱟᱸ ᱞᱩᱜᱩ ᱵᱟᱵᱟ ᱞᱩᱜᱩ ᱟᱭᱳᱣᱟᱜ ᱫᱷᱤᱨᱤ ᱫᱚᱞᱟᱱ ᱫᱚ ᱪᱮᱛᱟᱱ ᱨᱮ ᱢᱮᱱᱟᱜᱼᱟ, ᱢᱮᱱᱠᱷᱟᱱ ᱞᱟᱛᱟᱨ ᱦᱚᱸ ᱢᱤᱫᱴᱮᱡ ᱫᱷᱚᱨᱚᱢ ᱜᱟᱲ ᱡᱩᱛ ᱦᱩᱭ ᱠᱟᱱᱟ᱾ ᱚᱸᱰᱮ ᱟᱵᱚ ᱯᱳᱭᱞᱳ ᱵᱚᱱ ᱵᱚᱸᱜᱟ ᱵᱩᱨᱩᱭ ᱫᱟᱵᱚᱱ, ᱚᱱᱟ ᱯᱚᱨᱮ ᱪᱮᱛᱟᱱ ᱥᱮᱫ ᱵᱚᱱ ᱪᱟᱞᱟᱜ ᱠᱟᱱᱟ᱾ ᱚᱱᱟ ᱥᱟᱶ ᱥᱟᱶᱛᱮ ᱟᱨ ᱡᱟᱦᱟᱸᱭ ᱠᱚ ᱦᱟᱸᱜ ᱪᱮᱛᱟᱱ ᱵᱟᱵᱚᱱ ᱥᱮᱱ ᱫᱟᱲᱮᱭᱟᱜ ᱠᱟᱱᱟ, ᱪᱮᱫᱟᱜ ᱥᱮ ᱡᱷᱚᱛᱚ ᱨᱚᱠᱚᱢ ᱵᱚᱭᱮᱥᱟᱱ ᱦᱚᱲ ᱠᱚᱜᱮ ᱵᱚᱱ ᱦᱤᱡᱩᱜ ᱟᱵᱚᱱ ᱟᱨ ᱟᱭᱢᱟ ᱡᱷᱟᱹᱞ ᱧᱚᱜ ᱜᱮᱭᱟ ᱦᱟᱸᱜ ᱪᱮᱛᱟᱱ ᱫᱚ᱾ ᱱᱚᱜᱼᱚᱭ ᱵᱚᱱ ᱧᱮᱞ ᱫᱟᱵᱚᱱ ᱟᱵᱚᱣᱟᱜ 12 ᱵᱩᱨᱩ, ᱩᱱᱟᱹᱜ ᱜᱟᱱ ᱵᱩᱨᱩ ᱢᱮᱱᱟᱜᱼᱟ, ᱵᱩᱨᱩ ᱯᱟᱨᱚᱢ ᱵᱩᱨᱩ ᱪᱟᱞᱟᱜ ᱦᱩᱭᱩᱜᱼᱟ᱾ ᱛᱚ ᱩᱱ ᱥᱚᱢᱚᱭ ᱱᱩᱱᱟᱹᱜ ᱜᱟᱱ ᱜᱮ ᱵᱷᱤᱲ ᱛᱟᱦᱮᱱᱟ, ᱱᱩᱱᱟᱹᱜ ᱜᱟᱱ ᱜᱮ ᱦᱚᱲᱟᱜ ᱡᱚᱢᱟᱭᱮᱛ ᱛᱟᱦᱮᱱ ᱛᱟᱵᱚᱱᱟ ᱡᱮ ᱦᱚᱭᱛᱳ ᱛᱤᱱᱟᱹᱜ ᱢᱤᱴᱟᱨ ᱜᱟᱱ ᱡᱟᱭᱜᱟ ᱪᱟᱞᱟᱜ ᱛᱮ ᱛᱤᱱᱟᱹᱜ ᱜᱷᱚᱱᱴᱟ ᱥᱚᱢᱚᱭ ᱞᱟᱜᱟᱜᱼᱟ᱾ ᱚᱱᱟ ᱠᱷᱟᱹᱛᱤᱨ ᱛᱮᱜᱮ ᱟᱥᱠᱮᱛ ᱦᱚᱸ ᱦᱩᱭᱩᱜᱼᱟ, ᱥᱮ ᱵᱚᱭᱚᱥᱠᱚ ᱫᱚ ᱵᱟᱵᱚᱱ ᱥᱮᱱ ᱫᱟᱲᱮᱭᱟᱜᱼᱟ, ᱜᱤᱫᱽᱨᱟᱹ ᱠᱚᱦᱚᱸ ᱵᱟᱝ᱾ ᱚᱱᱟ ᱞᱟᱹᱜᱤᱫ ᱛᱮ ᱞᱟᱛᱟᱨ ᱠᱷᱚᱱᱟᱜ, ᱞᱟᱛᱟᱨ ᱨᱮᱦᱚᱸ ᱡᱩᱫᱤ ᱞᱩᱜᱩ ᱵᱟᱵᱟ ᱞᱩᱜᱩ ᱟᱭᱳ ᱩᱱᱠᱤᱱ ᱟᱵᱚ ᱵᱚᱱ ᱫᱮᱵᱟ ᱥᱮᱵᱟ ᱟᱹᱠᱤᱱᱟ ᱥᱮ ᱵᱚᱸᱜᱟ ᱵᱩᱨᱩ ᱟᱹᱠᱤᱱᱟ ᱵᱚᱱ, ᱦᱟᱸᱰᱮ ᱦᱚᱸ ᱚᱱᱟ ᱠᱟᱛᱷᱟ ᱜᱮ ᱟᱸᱡᱚᱢ ᱟᱹᱠᱤᱱ᱾ ᱟᱨ ᱱᱚᱰᱮ ᱠᱷᱚᱱᱟᱜ ᱵᱚᱸᱜᱟ ᱠᱟᱛᱮᱫ ᱦᱚᱸ ᱦᱟᱸᱰᱮᱱᱟᱜ ᱛᱷᱩᱢ ᱫᱟᱲᱮ ᱦᱚᱸᱵᱚᱱ ᱦᱟᱛᱟᱣ ᱫᱟᱲᱮᱭᱟᱜᱼᱟ ᱵᱚᱱ᱾ ᱱᱚᱰᱮ ᱯᱟᱭᱨᱟ ᱥᱟᱯᱷᱟ ᱠᱟᱛᱮᱫ ᱚᱱᱟ ᱯᱟᱥᱮ ᱨᱮᱜᱮ ᱱᱚᱰᱮ ᱵᱚᱱ ᱧᱮᱞᱟ, ᱞᱩᱜᱩ ᱫᱚᱞᱟᱱ ᱪᱟᱞᱟᱜ ᱞᱟᱹᱜᱤᱫ ᱪᱷᱟᱴᱠᱟ ᱫᱩᱣᱟᱹᱨ ᱢᱮᱱᱟᱜᱼᱟ᱾ ᱟᱫᱚ ᱢᱮᱱᱟᱠᱚ ᱥᱮᱫᱟᱭ ᱡᱚᱠᱷᱚᱱ ᱟᱵᱚᱨᱮᱱ ᱵᱚᱸᱜᱟ ᱵᱩᱨᱩ ᱠᱚ ᱪᱮᱛᱟᱱ ᱠᱷᱚᱱ, ᱥᱮᱨᱢᱟ ᱠᱷᱚᱱ ᱛᱚᱲᱮ ᱥᱩᱛᱟᱹᱢ ᱛᱮᱠᱚ ᱯᱷᱮᱰᱚᱜ ᱠᱟᱱ ᱛᱟᱦᱮᱱᱟ ᱟᱨ ᱱᱚᱣᱟ ᱜᱚᱴᱟ ᱞᱩᱜᱩ ᱵᱩᱨᱩ ᱜᱷᱟᱱᱴᱟ ᱵᱟᱲᱮ ᱠᱚ ᱫᱟᱬᱟᱱ ᱠᱟᱱ ᱛᱟᱦᱮᱱᱟ᱾ ᱟᱫᱚ ᱱᱤᱭᱟᱹ ᱜᱮ ᱫᱷᱤᱨᱤ ᱜᱟᱲ ᱠᱟᱯᱟᱴ ᱠᱟᱱᱟ, ᱫᱩᱣᱟᱹᱨ ᱠᱟᱱᱟ, ᱡᱟᱦᱟᱸ ᱫᱚ ᱱᱚᱰᱮ ᱠᱷᱚᱱ ᱥᱤᱨᱯᱤᱧ ᱢᱮᱱᱟᱜᱼᱟ᱾ ᱟᱨ ᱱᱚᱰᱮ ᱠᱷᱚᱱ ᱜᱮ ᱵᱚᱞᱚ ᱠᱟᱛᱮᱫ ᱟᱵᱚᱨᱮᱱ ᱫᱮᱣᱜᱩᱱ ᱠᱚ, ᱞᱩᱜᱩ ᱵᱟᱵᱟ ᱞᱩᱜᱩ ᱟᱭᱳ, ᱦᱟᱸᱰᱮ ᱪᱚᱴ, ᱱᱚᱰᱮ ᱠᱷᱚᱱ ᱡᱟᱦᱟᱸ ᱫᱚ 7 ᱠᱷᱚᱱ 8 ᱠᱤᱞᱳᱢᱤᱴᱟᱨ ᱪᱚᱴ ᱨᱮ ᱢᱮᱱᱟᱜᱼᱟ, ᱱᱚᱰᱮ ᱠᱷᱚᱱ ᱜᱮ ᱵᱚᱞᱚ ᱠᱟᱛᱮᱫ ᱦᱟᱸᱰᱮ ᱠᱚ ᱩᱰᱩᱠᱚᱜᱼᱟ ᱟᱨ ᱠᱚ ᱵᱚᱞᱚᱜᱼᱟ᱾ ᱟᱫᱚ ᱱᱤᱛ ᱫᱚ ᱟᱵᱚ ᱦᱚᱲ ᱫᱚ ᱥᱚᱢᱵᱷᱚᱵ ᱚᱱᱠᱟ ᱵᱟᱹᱱᱩᱜᱼᱟ, ᱢᱮᱱᱠᱷᱟᱱ ᱵᱷᱤᱛᱨᱤ ᱵᱷᱤᱛᱨᱤ ᱵᱟᱝᱢᱟ ᱯᱩᱨᱟᱹ ᱵᱩᱨᱩ ᱜᱮ ᱨᱟᱥᱛᱟ ᱢᱮᱱᱟᱜᱼᱟ, ᱠᱷᱚᱞ ᱜᱮᱭᱟ᱾ ᱟᱫᱚ ᱚᱱᱟ ᱫᱚ ᱟᱵᱚᱨᱮᱱ ᱵᱚᱸᱜᱟ ᱵᱩᱨᱩ ᱠᱚ ᱞᱟᱹᱜᱤᱫ, ᱢᱮᱱᱠᱷᱟᱱ ᱟᱵᱚ ᱦᱚᱸ ᱱᱚᱜᱼᱚ ᱱᱚᱣᱟ ᱪᱷᱟᱴᱠᱟ ᱫᱩᱣᱟᱹᱨ ᱨᱮ ᱦᱮᱡ ᱠᱟᱛᱮ ᱵᱚᱱ ᱵᱚᱸᱜᱟ ᱵᱩᱨᱩᱭᱟ᱾ ᱱᱚᱜᱼᱚᱭ ᱚᱱᱟ ᱫᱩᱣᱟᱹᱨ ᱡᱟᱭᱜᱟ ᱛᱷᱚᱲᱟ ᱡᱷᱟᱹᱞ ᱫᱚ ᱪᱟᱞᱟᱜ ᱜᱟᱱᱚᱜᱼᱟ᱾ ᱟᱨ ᱱᱚᱰᱮ ᱢᱤᱫᱴᱮᱱ ᱡᱚᱨᱚ ᱵᱟᱲᱮ ᱫᱟᱨᱮ ᱥᱟᱢᱟᱝ ᱨᱮ, ᱟᱨ ᱱᱚᱰᱮ ᱠᱷᱚᱱ ᱫᱟᱜ ᱡᱚᱨᱚᱜ ᱛᱮᱜᱮ ᱛᱟᱦᱮᱱᱟ᱾ ᱟᱫᱚ ᱟᱭᱢᱟ ᱦᱚᱲ ᱱᱚᱣᱟ ᱫᱟᱜ ᱵᱚᱱ ᱟᱛᱟᱝ ᱤᱫᱤᱭᱟ ᱩᱱ ᱥᱚᱢᱚᱭ᱾ ᱱᱚᱣᱟ ᱠᱚᱨᱮᱱᱟᱜ ᱦᱟᱥᱟ, ᱫᱷᱚᱨᱚᱢ ᱜᱟᱲ ᱨᱮᱱᱟᱜ ᱦᱟᱥᱟ, ᱥᱮ ᱡᱟᱦᱟᱸᱭ ᱞᱩᱜᱩ ᱵᱩᱨᱩ ᱠᱚ ᱪᱟᱞᱟᱜᱼᱟ, ᱪᱚᱴ ᱮᱠᱫᱚᱢ ᱵᱟᱵᱟᱣᱟᱜ ᱫᱚᱨᱵᱟᱨ ᱫᱷᱤᱨᱤ ᱫᱚᱞᱟᱱ ᱨᱮ, ᱚᱸᱰᱮᱱᱟᱜ ᱦᱟᱥᱟ ᱤᱫᱤ ᱠᱟᱛᱮᱫ ᱟᱵᱚ ᱚᱲᱟᱜ ᱨᱮ ᱵᱚᱸᱜᱟ ᱛᱷᱟᱱ ᱨᱮ ᱥᱮ ᱚᱲᱟᱜ ᱨᱮᱱᱟᱜ ᱪᱷᱟᱴᱠᱟ ᱫᱩᱣᱟᱹᱨ ᱨᱮ, ᱥᱮ ᱡᱟᱦᱟᱸ ᱜᱚᱲᱟ ᱠᱚ ᱢᱮᱱᱟᱜᱼᱟ, ᱚᱱᱟ ᱨᱮ ᱡᱩᱫᱤ ᱡᱮᱨᱮᱲ ᱢᱮᱥᱟᱣᱟᱜ ᱠᱷᱟᱱ ᱪᱤᱠᱟᱹᱜᱼᱟ? ᱟᱵᱚᱣᱟᱜ ᱡᱟᱦᱟᱸ ᱥᱩᱠ ᱥᱟᱱᱛᱤ ᱚᱲᱟᱜ ᱨᱮ, ᱚᱱᱟ ᱦᱟᱢᱮᱥᱟ ᱛᱟᱦᱮᱱᱟ᱾ ᱟᱨ ᱡᱩᱫᱤ ᱪᱷᱟᱴᱠᱟ ᱫᱩᱣᱟᱹᱨ ᱨᱮ ᱛᱷᱚᱲᱟ ᱜᱟᱱ ᱦᱚᱸ ᱦᱟᱥᱟ ᱡᱩᱫᱤ ᱟᱠᱟ ᱫᱚᱦᱚ ᱠᱟᱜᱼᱟ ᱫᱩᱣᱟᱹᱨ ᱨᱮ, ᱠᱩᱞᱦᱤ ᱫᱩᱣᱟᱹᱨ, ᱵᱟᱲᱜᱮ ᱫᱩᱣᱟᱹᱨ ᱨᱮ, ᱛᱟᱦᱚᱞᱮ ᱵᱟᱹᱲᱤᱡ ᱦᱚᱭ ᱦᱤᱸᱥᱤᱫ ᱚᱲᱟᱜ ᱥᱮᱫ ᱵᱟᱝ ᱵᱚᱞᱚᱜᱼᱟ᱾